ᱦᱮᱞᱳ, ᱡᱚᱛᱚ ᱠᱚᱜᱮ ᱡᱚᱦᱟᱨ᱾ ᱟᱨ ᱱᱤᱛ ᱦᱚᱸ ᱟᱹᱞᱤᱧᱟᱜ ᱪᱮᱱᱮᱞ ᱨᱮ ᱡᱚᱛᱚ ᱠᱚᱣᱟᱜ ᱥᱟᱹᱜᱩᱱ ᱫᱟᱨᱟᱢ᱾ ᱟᱨ ᱱᱤᱛᱚᱜ ᱫᱚ ᱱᱟᱦᱟᱜ ᱵᱟᱡᱟᱜ ᱠᱟᱱ ᱜᱮᱭᱟ 3:30 ᱜᱟᱱ᱾ ᱟᱨ ᱱᱤᱛᱚᱝ ᱦᱟᱡᱵᱮᱱᱰ ᱟᱨ ᱟᱹᱞᱤᱧ ᱞᱤᱧ ᱚᱰᱚᱠ ᱟᱠᱟᱱᱟ ᱱᱟᱦᱟᱜ ᱥᱚᱯᱤᱝ ᱞᱟᱹᱜᱤᱫ ᱛᱮ᱾ ᱮᱠᱪᱩᱭᱮᱞᱤ ᱢᱤᱫᱴᱟᱝ ᱢᱮᱞᱟ ᱦᱮᱡ ᱟᱠᱟᱱᱟ ᱱᱟᱦᱟᱜ, ᱥᱩᱵᱷᱚᱫᱨᱟ ᱢᱮᱞᱟ, ᱚᱱᱟ ᱩᱱᱟᱹᱜ ᱵᱟᱹᱞᱤᱧ ᱵᱟᱲᱟᱭᱟ᱾ ᱟᱨ ᱚᱠᱟ ᱨᱮ ᱱᱟᱦᱟᱜ ᱞᱟᱜᱟᱣ ᱟᱠᱟᱱᱟ ᱚᱱᱟ ᱦᱚᱸ ᱩᱱᱟᱹᱜ ᱵᱟᱹᱞᱤᱧ ᱵᱟᱲᱟᱭᱟ᱾ ᱵᱟᱴ ᱫᱟᱬᱟ ᱞᱟᱹᱜᱤᱫ ᱞᱤᱧ ᱧᱮᱞ ᱞᱟᱹᱜᱤᱫ ᱱᱟᱦᱟᱜ ᱞᱤᱧ ᱚᱠᱟ ᱚᱠᱟ ᱯᱚᱲᱤᱭᱟ ᱨᱮ ᱱᱟᱦᱟᱜ, ᱡᱚᱱᱛᱟ ᱢᱚᱭᱫᱟᱱ ᱪᱮ ᱯᱨᱚᱫᱚᱨᱥᱚᱱᱤ ᱯᱚᱲᱤᱭᱟ ᱨᱮ ᱱᱟᱦᱟᱜ ᱚᱠᱟᱨᱮ ᱞᱟᱜᱟᱣ ᱟᱠᱟᱱᱟ᱾ ᱪᱟᱞᱟᱣ ᱞᱮᱱ ᱜᱮ ᱱᱟᱦᱟᱜ ᱞᱤᱧ, ᱚᱱᱟ ᱠᱚᱨᱮ ᱞᱤᱧ ᱧᱮᱞ ᱵᱟᱲᱟᱭᱟ᱾ ᱟᱨ ᱮᱴᱟᱜ ᱠᱟᱹᱢᱤ ᱠᱚᱦᱚᱸ ᱱᱟᱦᱟᱜ ᱢᱮᱱᱟᱜ ᱜᱮᱭᱟ, ᱛᱚ ᱪᱮᱫ ᱠᱚ ᱱᱟᱦᱟᱜ ᱞᱤᱧ ᱠᱟᱹᱢᱤ ᱦᱚᱪᱚᱭᱮᱫᱼᱟ ᱚᱱᱟ ᱠᱚᱧ ᱫᱮᱠᱷᱟᱣ ᱟᱯᱮᱭᱟ᱾ ᱥᱳ ᱟᱹᱞᱤᱧ ᱜᱮᱞᱤᱧ ᱪᱟᱞᱟᱜ ᱠᱟᱱᱟ, ᱵᱤᱴᱤ ᱢᱮᱱᱮᱫᱼᱟ ᱤᱧ ᱦᱚᱸᱧ ᱪᱟᱞᱟᱜᱼᱟ, ᱤᱧ ᱦᱚᱸᱧ ᱪᱟᱞᱟᱜᱼᱟ, ᱦᱚᱯᱚᱱᱤᱡ ᱵᱤᱴᱤ, ᱵᱟᱴ ᱩᱱᱤ ᱫᱚ ᱵᱟᱹᱞᱤᱧ ᱤᱫᱤᱭᱮ ᱠᱟᱱᱟ ᱱᱟᱦᱟᱜ᱾ ᱱᱤᱛᱚᱝ ᱟᱹᱞᱤᱧ ᱥᱩᱢᱩᱝ ᱜᱮᱞᱤᱧ ᱪᱟᱞᱟᱜ ᱠᱟᱱᱟ ᱥᱠᱩᱴᱤ ᱛᱮ᱾ ᱥᱳ let's ᱜᱳ, ᱧᱮᱞ ᱞᱮᱜᱮ ᱱᱟᱦᱟᱜ ᱵᱚ᱾ ᱪᱟᱞᱟᱜ ᱦᱩᱭᱩᱜ ᱠᱟᱱᱟ ᱱᱟᱦᱟᱜ᱾ ᱥᱚᱠᱛᱚ ᱥᱤᱛᱩᱝ ᱵᱟᱡᱟᱜ ᱠᱟᱱᱟ ᱱᱤᱛᱚᱝ ᱢᱮᱱᱟᱜᱼᱟ ᱨᱮᱜᱮ᱾ ᱠᱞᱤᱯ ᱤᱧ ᱞᱟᱜᱟᱣ ᱠᱟᱜᱼᱟ ᱪᱮᱛᱟᱱ ᱨᱮ, ᱚᱱᱟ ᱵᱮᱥ ᱴᱷᱤᱠ ᱵᱟᱭ ᱵᱟᱹᱭᱥᱟᱹᱜ ᱠᱟᱱᱟ ᱱᱚᱣᱟ ᱦᱮᱞᱢᱮᱴ᱾ ᱱᱤᱛᱚᱜ ᱥᱮᱴᱮᱨᱮᱱᱟ ᱱᱟᱦᱟᱜ ᱞᱤᱧ ᱱᱚᱣᱟ ᱥᱠᱩᱴᱤ ᱜᱮᱨᱮᱡᱽ ᱛᱮ ᱱᱟᱦᱟᱜ᱾ ᱟᱨ ᱱᱚᱰᱮ ᱠᱟᱹᱴᱤᱡ ᱫᱮᱠᱷᱟᱣ ᱡᱚᱜ ᱦᱚᱪᱚᱭᱟᱞᱤᱧ, ᱠᱟᱹᱴᱤᱡ ᱜᱟᱹᱰᱤ ᱯᱨᱚᱵᱞᱮᱢᱚᱜ ᱠᱟᱱᱟ ᱛᱟᱞᱮ, ᱢᱤᱫ ᱞᱮᱛᱟᱲ ᱚᱯᱷᱚᱜ ᱠᱟᱱ ᱜᱮᱭᱟ ᱜᱟᱹᱰᱤ ᱛᱟᱞᱮ, ᱢᱟᱱᱮ ᱥᱠᱩᱴᱤ ᱚᱯᱷᱚᱜ ᱠᱟᱱᱟ ᱟᱡ ᱛᱮᱜᱮ, ᱵᱮᱴᱨᱤ ᱡᱟᱦᱟᱸ ᱚᱱᱟ ᱥᱩᱭᱤᱪ ᱚᱱ ᱚᱯᱷ ᱵᱟᱞᱟ, ᱚᱱᱟ ᱠᱷᱟᱹᱛᱤᱨ ᱠᱟᱹᱴᱤᱡ ᱱᱚᱣᱟ ᱞᱤᱧ ᱴᱷᱤᱠ ᱦᱚᱪᱚᱭᱟ᱾ ᱟᱨ ᱵᱨᱮᱠ ᱠᱚᱦᱚᱸ ᱵᱟᱭ ᱥᱟᱵᱮᱜᱼᱟ᱾ ᱱᱤᱛᱚᱝ ᱡᱩᱛᱨᱟᱹᱣ ᱦᱩᱭᱮᱱ ᱜᱮᱭᱟ, 1 ᱜᱷᱚᱱᱴᱟ ᱟᱫᱷᱟ ᱜᱟᱱ ᱦᱩᱭᱮᱱ ᱜᱮᱭᱟ ᱯᱟᱞᱮ ᱱᱟᱦᱟᱜ ᱱᱚᱰᱮ ᱣᱮᱴ ᱞᱟᱜᱼᱟ ᱞᱤᱧ ᱱᱟᱦᱟᱜ᱾ ᱱᱤᱛᱚᱜ ᱫᱚ ᱚᱰᱚᱠᱚᱜ ᱠᱟᱱᱟ ᱱᱟᱦᱟᱜ ᱞᱤᱧ ᱟᱨ ᱢᱤᱫᱴᱟᱝ ᱡᱟᱭᱜᱟ ᱛᱮ᱾ 50 ᱴᱟᱠᱟ ᱠᱟᱛᱮ ᱯᱚᱲᱮ, 150 ᱴᱟᱠᱟ ᱠᱟᱱᱟ᱾ ᱳᱠᱮ, ᱱᱤᱛᱚᱜ ᱫᱚ ᱱᱚᱰᱮ ᱠᱷᱚᱱᱟᱜ ᱚᱰᱚᱠ ᱮᱱᱟ ᱱᱟᱦᱟᱜ ᱞᱤᱧ᱾ ᱩᱱᱟᱹᱜ ᱴᱟᱭᱤᱢ ᱞᱟᱜᱟᱣ ᱮᱱᱟ, ᱮᱠᱪᱩᱭᱮᱞᱤ ᱟᱹᱰᱤ ᱜᱟᱱ ᱱᱚᱰᱮ ᱛᱟᱦᱮᱸ ᱫᱚ, ᱜᱟᱹᱰᱤ ᱠᱷᱟᱨᱟᱯ ᱞᱮᱱᱟ ᱛᱟᱹᱞᱤᱧ ᱛᱟᱦᱮᱸ ᱫᱚ᱾ ᱛᱚ ᱚᱱᱟ ᱠᱚ ᱡᱩᱛᱨᱟᱹᱣ ᱵᱟᱲᱟ ᱦᱩᱭ ᱠᱮᱜᱼᱟ ᱞᱤᱧ ᱱᱤᱛᱚᱜ᱾ ᱟᱨ ᱱᱤᱛᱚᱜ ᱫᱚ ᱪᱟᱞᱟᱜ ᱠᱟᱱᱟ ᱱᱟᱦᱟᱜ ᱞᱤᱧ ᱱᱚᱰᱮ᱾ ᱛᱚ ᱞᱤᱧ ᱥᱮᱴᱮᱨ ᱮᱱᱟᱞᱤᱧ ᱤᱱᱫᱤᱨᱟ ᱜᱟᱱᱫᱷᱤ ᱯᱟᱨᱠ ᱛᱮ᱾ ᱟᱨ ᱱᱚᱰᱮ ᱠᱷᱩᱞᱟᱹᱜᱼᱟ ᱥᱮᱛᱟᱜ 5ᱴᱟ ᱠᱷᱚᱱᱟᱜ 9ᱴᱟ ᱫᱷᱟᱹᱵᱤᱡ ᱱᱚᱰᱮ ᱠᱷᱩᱞᱟᱹᱜᱼᱟ᱾ ᱟᱨ ᱫᱮᱞᱟ ᱵᱚᱱ ᱱᱚᱛᱮᱧ ᱫᱮᱠᱷᱟᱣ ᱟᱯᱮᱭᱟ᱾ ᱟᱹᱰᱤ ᱠᱚᱢ᱾ ᱪᱮᱫ ᱡᱚ ᱟᱠᱟᱱᱟ ᱩᱱᱟᱹᱜ ᱰᱷᱮᱨ, ᱢᱟᱱᱮ ᱩᱱᱟᱹᱜ ᱢᱟᱨᱟᱝ ᱢᱟᱨᱟᱝ ᱡᱚ ᱟᱠᱟᱱᱟ᱾ ᱚᱰᱚᱠ ᱮᱱᱟᱞᱤᱧ ᱱᱤᱛᱚᱝ ᱱᱚᱰᱮ ᱯᱟᱨᱠ ᱠᱷᱚᱱᱟᱜ ᱟᱨ ᱢᱤᱫᱴᱟᱝ ᱡᱟᱭᱜᱟ ᱞᱤᱧ ᱪᱟᱞᱟᱜ ᱞᱟᱹᱜᱤᱫ ᱱᱟᱦᱟᱜ᱾ ᱱᱤᱛᱚᱝ ᱜᱮᱞᱤᱧ ᱫᱟᱬᱟ ᱠᱮᱜᱼᱟ, ᱟᱨᱦᱚᱸ ᱮᱠᱪᱩᱭᱮᱞᱤ ᱮᱴᱟᱜ ᱥᱮᱫ ᱪᱟᱞᱟᱜ ᱨᱮᱱᱟᱜ ᱯᱞᱟᱱᱤᱝ ᱢᱮᱱᱟᱜᱼᱟ, ᱥᱳ ᱚᱱᱟ ᱠᱷᱟᱹᱛᱤᱨ ᱱᱤᱛᱚᱜ ᱱᱚᱰᱮ ᱦᱮᱡ ᱦᱩᱭ ᱠᱟᱱᱟ ᱢᱟᱨᱠᱮᱴ ᱵᱤᱞᱰᱤᱝ ᱛᱮ᱾ ᱟᱨ ᱵᱮᱥᱤ ᱫᱚᱠᱟᱱ ᱠᱟᱹᱴᱤᱡ ᱱᱚᱰᱮ ᱵᱮᱜᱽ ᱤᱫᱤ ᱦᱩᱭᱩᱜ ᱠᱟᱱᱟ ᱱᱟᱦᱟᱜ᱾ ᱩᱱᱤ ᱢᱮᱱᱮᱫ ᱛᱟᱦᱮᱸ ᱵᱮᱜᱽ ᱠᱤᱨᱤᱧᱟᱹᱧ ᱵᱤᱱ, ᱥᱳ ᱩᱱᱤ ᱡᱚᱠᱷᱟᱨ ᱵᱮᱜᱽ ᱜᱮ ᱱᱟᱦᱟᱜ ᱱᱚᱰᱮ ᱞᱤᱧ ᱤᱫᱤ ᱛᱚᱨᱟᱭᱮᱜᱼᱟ᱾ ᱱᱚᱛᱮ ᱦᱮᱡ ᱦᱩᱭ ᱠᱟᱱᱟ ᱥᱮ, ᱮᱱᱠᱷᱟᱱ ᱫᱚᱞᱤᱧ ᱵᱷᱟᱹᱵᱤ ᱠᱮᱜᱼᱟ ᱪᱚᱞᱚ ᱱᱚᱰᱮ ᱠᱷᱚᱱ ᱜᱮᱞᱟᱝ ᱤᱫᱤ ᱛᱚᱨᱟᱭᱟ᱾ ᱩᱱᱤ ᱢᱮᱱᱮ ᱯᱷᱳᱱᱟᱹᱧ ᱵᱤᱱ, ᱢᱮᱱᱮᱜᱼᱟ, ᱯᱷᱳᱱᱟᱭ ᱢᱮᱥᱮ, ᱵᱷᱤᱰᱤᱭᱳ ᱠᱚᱞ, ᱢᱮᱱᱮ ᱵᱷᱤᱰᱤᱭᱳ ᱠᱚᱞᱟᱹᱧ ᱵᱤᱱ ᱠᱤᱨᱤᱧ ᱠᱷᱟᱱ ᱵᱤᱱ, ᱚᱱᱠᱟᱭᱮᱜᱼᱟᱭ᱾ ᱛᱚ ᱩᱱᱤ ᱵᱟᱠᱷᱟᱱ ᱟᱨᱦᱚᱸ ᱵᱟᱭ ᱠᱩᱥᱤᱭᱟᱜᱼᱟ᱾ Pink colour. ᱱᱚᱣᱟ ᱫᱚ ᱩᱱᱟᱹᱜ ᱵᱟᱭ ᱪᱮᱦᱨᱟ, ᱴᱩᱭᱤᱝᱠᱮᱞ᱾ ᱱᱚᱜᱼᱚᱭ ᱱᱚᱣᱟ ᱫᱚ ᱵᱮᱥ ᱜᱮᱭᱟ, ᱱᱚᱣᱟ ᱫᱚ ᱥᱴᱨᱚᱝ ᱢᱮᱱᱟᱜᱼᱟ᱾ ᱵᱟᱝ ᱜᱮ᱾ ᱚᱠᱟ ᱛᱚᱵᱮ? ᱩᱱᱤ ᱵᱟᱭ ᱢᱟᱱᱟᱜ ᱠᱟᱱᱟ, ᱢᱮᱱᱮ ᱯᱤᱝᱠ ᱠᱟᱞᱟᱨ ᱤᱫᱤᱭᱟᱹᱧ ᱵᱤᱱ᱾ ᱵᱟᱴ ᱤᱧ ᱵᱷᱟᱹᱵᱤ ᱠᱮᱜᱼᱟ ᱪᱚᱞᱚ ᱱᱚᱣᱟ ᱨᱮᱦᱚᱸ ᱤᱫᱤ ᱦᱟᱛᱟᱲ ᱠᱟᱜᱼᱟ ᱞᱟᱝ, ᱟᱨ ᱡᱩᱫᱤ ᱵᱟᱭ ᱠᱩᱥᱤᱭᱟᱜ ᱠᱷᱟᱱ ᱟᱨ ᱫᱚᱦᱲᱟ ᱱᱟᱦᱟᱜ ᱦᱮᱡ ᱦᱩᱭᱩᱜᱼᱟ᱾ ᱛᱚ ᱱᱚᱣᱟ ᱯᱷᱟᱭᱱᱟᱞᱤ ᱤᱫᱤ ᱦᱩᱭᱩᱜ ᱠᱟᱱᱟ᱾ ᱱᱤᱛᱚᱜ ᱟᱹᱞᱤᱧ ᱥᱮᱴᱮᱨ ᱮᱱᱟ ᱱᱟᱦᱟᱜ ᱞᱤᱧ ᱥᱚᱦᱤᱫ ᱱᱚᱜᱚᱨ ᱛᱮ, ᱟᱨ ᱱᱚᱣᱟ ᱫᱚ ᱥᱚᱦᱤᱫ ᱱᱚᱜᱚᱨ ᱨᱮᱱᱟᱝ ᱢᱤᱫᱴᱟᱝ ᱱᱟᱨᱥᱤᱝ ᱦᱳᱢ ᱨᱮ ᱱᱟᱦᱟᱜ ᱱᱤᱛᱚᱝ ᱢᱮᱱᱟᱜ ᱞᱤᱧᱟ᱾ ᱟᱨ ᱮᱠᱪᱩᱭᱮᱞᱤ ᱱᱚᱰᱮ ᱠᱞᱤᱱᱤᱠ ᱢᱮᱱᱟᱜᱼᱟ ᱵᱷᱤᱛᱨᱤ ᱨᱮ, ᱪᱮᱛᱟᱱ ᱨᱮ ᱢᱤᱫᱴᱟᱝ ᱪᱚᱥᱢᱟ ᱫᱚᱠᱟᱱ᱾ ᱥᱳ ᱚᱱᱟ ᱪᱚᱥᱢᱟ ᱫᱚᱠᱟᱱ ᱨᱮᱜᱮ ᱱᱟᱦᱟᱜ ᱱᱤᱛᱚᱜ ᱫᱚ ᱟᱹᱞᱤᱧ ᱢᱮᱱᱟᱜ ᱞᱤᱧᱟ᱾ ᱱᱚᱰᱮ ᱠᱷᱚᱱ ᱜᱮ ᱮᱠᱪᱩᱭᱮᱞᱤ ᱦᱟᱥᱵᱮᱱᱰ ᱛᱟᱹᱠᱤᱱ ᱫᱚ ᱡᱚᱛᱚ ᱫᱷᱟᱣ ᱜᱮ ᱡᱩᱫᱤ ᱪᱚᱥᱢᱟ ᱠᱚ ᱨᱟᱹᱯᱩᱫ ᱞᱮᱱᱠᱷᱟᱱ ᱫᱚ ᱟᱹᱠᱤᱱ ᱫᱚ ᱱᱚᱰᱮ ᱱᱚᱣᱟ ᱫᱚᱠᱟᱱ ᱜᱮᱠᱤᱱ ᱦᱤᱡᱩᱜᱼᱟ᱾ ᱟᱨ ᱱᱚᱰᱮ ᱠᱷᱚᱱ ᱜᱮᱠᱤᱱ ᱤᱫᱤᱭᱟ ᱡᱚᱛᱚ ᱵᱚᱨᱥᱚ, ᱢᱟᱱᱮ ᱵᱚᱨᱥᱚ ᱢᱟ ᱵᱟᱝᱟ, 2-3 ᱵᱚᱨᱥᱚ ᱨᱮ ᱢᱤᱫ ᱫᱷᱟᱣ ᱪᱮᱧᱡᱽ ᱦᱩᱭᱩᱜ ᱜᱮᱭᱟ, ᱪᱮᱫᱟᱜ ᱥᱮ ᱚᱱᱟ ᱰᱷᱤᱞᱟᱹᱜᱼᱟ ᱥᱮ, ᱮᱱᱠᱷᱟᱱ ᱫᱚ ᱚᱱᱟ ᱠᱷᱟᱹᱛᱤᱨ ᱪᱮᱧᱡᱽ ᱯᱟᱲᱟᱜ ᱜᱮᱭᱟ᱾ ᱛᱚ ᱱᱤᱭᱟᱹ ᱡᱚᱠᱷᱟ ᱦᱚᱸ ᱛᱟᱦᱮᱸ ᱫᱚ ᱚᱱᱟ ᱠᱟᱹᱴᱤᱡ ᱠᱟᱹᱴᱤᱡ ᱠᱷᱟᱨᱟᱯ ᱧᱚᱜ ᱞᱮᱱᱟ ᱛᱟᱭ ᱛᱟᱦᱮᱸ ᱫᱚ᱾ ᱛᱚ ᱢᱮᱛᱟᱭ ᱠᱟᱹᱱᱟᱹᱧ, "ᱪᱚᱞᱚ, ᱩᱱᱟᱹᱜ ᱫᱤᱱ ᱠᱷᱚᱱᱟᱜ ᱢᱮᱛᱟᱢ ᱠᱟᱹᱱᱟᱹᱧ ᱛᱟᱦᱮᱸ ᱫᱚ ᱪᱚᱥᱢᱟ ᱮᱴᱟᱜᱟᱜ ᱠᱤᱨᱤᱧ ᱢᱮ᱾" ᱛᱚ ᱯᱷᱟᱭᱱᱟᱞᱤ ᱛᱮᱦᱮᱧ ᱫᱚ ᱱᱟᱦᱟᱜ ᱠᱤᱨᱤᱧ ᱦᱩᱭᱩᱜ ᱠᱟᱱᱟ᱾ ᱱᱚᱰᱮ ᱫᱚ ᱮᱠᱪᱩᱭᱮᱞᱤ ᱟᱡᱟᱜ ᱚᱱᱟ ᱢᱮᱫ ᱠᱚ ᱴᱮᱥᱴ ᱮᱜᱼᱟ, ᱚᱠᱟ ᱛᱤᱱᱟᱹᱜ ᱯᱟᱣᱟᱨ ᱛᱮ ᱟᱡ ᱮ ᱧᱮᱞ ᱫᱟᱲᱮᱭᱟᱜᱼᱟ᱾ ᱥᱳ ᱱᱚᱰᱮ ᱱᱟᱦᱟᱜ ᱱᱚᱜᱼᱚᱭ ᱱᱚᱰᱮ ABCD ᱠᱚ ᱯᱟᱲᱦᱟᱣ ᱦᱚᱪᱚᱭᱮ ᱠᱟᱱᱟ᱾ ᱱᱚᱛᱮ ᱨᱮᱫᱚ ᱢᱮᱱᱟᱭᱟ ᱢᱟᱨᱟᱝᱤᱡ ᱵᱤᱴᱤ ᱛᱤᱧ ᱴᱩᱭᱤᱝᱠᱤᱞ, ᱱᱚᱛᱮ ᱨᱮᱫᱚ ᱦᱚᱯᱚᱱᱤᱡ ᱵᱤᱴᱤ ᱥᱩᱭᱴᱤ᱾ ᱥᱳ ᱱᱤᱛᱚᱜ ᱫᱚ ᱪᱟᱞᱟᱜ ᱠᱟᱱᱟᱞᱮ, ᱱᱚᱛᱮ ᱨᱮ ᱤᱧ ᱢᱤᱱᱟᱹᱧᱟ᱾ ᱟᱨ ᱛᱮᱦᱮᱧ ᱫᱚ ᱱᱟᱦᱟᱜ ᱵᱟᱨᱥᱤᱧ ᱯᱮ ᱫᱤᱱ ᱯᱚᱨᱮ ᱱᱟᱦᱟᱜ ᱵᱞᱚᱜ ᱞᱤᱧ ᱥᱴᱟᱨᱴ ᱮᱜᱼᱟ, ᱪᱮᱫᱟᱜ ᱥᱮ ᱤᱱᱟᱹ ᱦᱤᱞᱳᱜ ᱢᱟ ᱵᱟᱹᱞᱤᱧ ᱢᱩᱪᱟᱹᱫ ᱫᱟᱲᱮᱭᱟᱫᱼᱟ ᱱᱚᱣᱟ ᱟᱹᱞᱤᱧᱟᱜ ᱵᱞᱚᱜ ᱵᱷᱤᱰᱤᱭᱳ᱾ ᱟᱨ ᱡᱟᱦᱟᱸ ᱠᱚ ᱟᱯᱮᱧ ᱢᱮᱛᱟᱫ ᱯᱮᱭᱟ ᱛᱟᱦᱮᱸ ᱫᱚ ᱢᱮᱞᱟᱧ ᱤᱫᱤ ᱯᱮᱭᱟ ᱢᱮᱱᱛᱮ ᱫᱚ, ᱵᱟᱴ ᱢᱮᱞᱟ ᱦᱚᱸ ᱵᱟᱹᱞᱤᱧ ᱪᱟᱞᱟᱣ ᱫᱟᱲᱮᱭᱟᱫᱼᱟ᱾ ᱮᱱ ᱦᱤᱞᱳᱜ ᱪᱚᱥᱢᱟ ᱫᱚᱠᱟᱱ ᱠᱷᱚᱱ ᱜᱮ ᱩᱱᱟᱹᱜ ᱞᱮᱴ ᱞᱤᱧ ᱦᱮᱡ ᱮᱱᱟ, ᱧᱤᱫᱟᱹᱭᱮᱱᱟᱞᱤᱧ᱾ ᱮᱱᱠᱷᱟᱱ ᱫᱚ ᱵᱷᱟᱹᱵᱤ ᱠᱮᱫᱟᱹᱧ ᱱᱤᱛᱚᱜ ᱫᱚ ᱪᱮᱫᱟᱜ ᱞᱟᱝ ᱪᱟᱞᱟᱜᱼᱟ, ᱩᱱᱟᱹᱜ ᱧᱤᱫᱟᱹᱭᱮᱱ ᱜᱮᱭᱟ, ᱢᱟᱱᱮ 7ᱴᱟ, 7:30 ᱜᱟᱱ ᱵᱟᱡᱟᱣᱮᱱᱟ᱾ ᱮᱱᱠᱷᱟᱱ ᱫᱚ ᱟᱹᱲᱤᱥᱮᱱᱟᱹᱧ ᱤᱧ ᱦᱚᱸ᱾ ᱛᱟᱨᱯᱚᱨᱮ ᱢᱮᱛᱟᱭ ᱠᱟᱹᱱᱟᱹᱧ ᱟᱨ ᱢᱤᱫ ᱫᱤᱱ ᱦᱟᱸᱜ ᱵᱚᱱ ᱦᱤᱡᱩᱜᱼᱟ ᱟᱨ ᱧᱮᱞᱟᱵᱚᱱ᱾ ᱥᱳ ᱱᱤᱛᱚᱜ ᱫᱚ ᱮᱠᱪᱩᱭᱮᱞᱤ ᱱᱚᱰᱮ ᱟᱞᱮ ᱞᱮᱫᱟᱨ, ᱥᱨᱤ ᱞᱮᱫᱟᱨ ᱱᱟᱦᱟᱜ ᱞᱮ ᱦᱮᱡ ᱟᱠᱟᱱᱟ᱾ ᱤᱱᱟᱹ ᱦᱤᱞᱳᱜ ᱵᱤᱴᱤ ᱛᱟᱦᱮᱸ ᱫᱚ ᱢᱮᱛᱟᱫ ᱫᱮᱭᱟᱞᱮ ᱛᱟᱦᱮᱸ ᱫᱚ ᱟᱨ ᱮᱴᱟᱜᱟᱜ ᱱᱟᱦᱟᱜ ᱵᱮᱜᱽ ᱤᱧ ᱠᱤᱨᱤᱧ ᱟᱢᱟ, ᱚᱱᱟ ᱢᱟ ᱤᱫᱤ ᱞᱮᱫ ᱜᱤᱭᱟᱹᱧ, ᱵᱟᱭ ᱯᱚᱥᱚᱸᱫᱟᱫᱼᱟ᱾ ᱥᱳ ᱛᱮᱦᱮᱧ ᱫᱚ ᱟᱞᱮ ᱦᱮᱡ ᱟᱠᱟᱱᱟ ᱱᱟᱦᱟᱜ ᱞᱮ ᱤᱧᱤᱡ ᱱᱚᱲᱫᱚ ᱥᱟᱞᱟᱜ, ᱢᱟᱱᱮ ᱤᱨᱤᱞ ᱠᱩᱲᱤ ᱥᱟᱞᱟᱜ᱾ ᱥᱳ ᱩᱱᱤ ᱥᱟᱞᱟᱜ ᱜᱮ ᱱᱟᱦᱟᱜ ᱦᱮᱡ ᱟᱠᱟᱱᱟᱞᱮ ᱱᱚᱰᱮ ᱠᱤᱨᱤᱧ ᱞᱟᱹᱜᱤᱫ ᱱᱟᱦᱟᱜ ᱞᱮ ᱵᱮᱜᱽ ᱱᱟᱦᱟᱜ ᱵᱤᱴᱤ ᱡᱚᱠᱷᱟᱨ᱾ ᱟᱨ ᱱᱚᱰᱮ ᱛᱤᱱᱟᱹᱜ ᱱᱟᱯᱟᱭ ᱱᱚᱰᱮ ᱠᱚᱨᱟ ᱯᱚᱴᱤᱭᱟ ᱮᱱᱮᱡ ᱠᱟᱱᱟ ᱠᱚ, ᱟᱹᱰᱤ ᱪᱮᱨᱦᱟ ᱱᱚᱰᱮ ᱱᱩᱠᱩ ᱵᱤᱴᱤ ᱜᱤᱫᱽᱨᱟᱹ ᱛᱟᱠᱚ ᱠᱚ᱾ ᱟᱨ ᱯᱩᱨᱟᱹ ᱪᱮᱨᱦᱟ ᱪᱮᱨᱦᱟ ᱠᱚ ᱦᱤᱞᱟᱹᱜ ᱠᱟᱱᱟ ᱢᱤᱫ ᱫᱷᱟᱣ ᱛᱮ ᱡᱚᱛᱚ ᱦᱚᱲ᱾ ᱟᱨ ᱱᱤᱛᱚᱜ ᱫᱚ ᱟᱞᱮ ᱱᱟᱦᱟᱜ ᱞᱮ ᱵᱚᱞᱚᱱ ᱠᱟᱱᱟ ᱵᱷᱤᱛᱨᱤ ᱥᱮᱫ ᱜᱮ ᱱᱟᱦᱟᱜ᱾ କେତେ ନମ୍ବର ହେଲା ଏବେ? ᱱᱤᱛᱚᱜ ᱫᱚ ᱱᱟᱦᱟᱜ ᱚᱰᱚᱠᱚᱜ ᱠᱟᱱᱟᱞᱮ ᱱᱚᱣᱟ ᱫᱚᱠᱟᱱ ᱠᱷᱚᱱᱟᱜ ᱦᱚᱸ, ᱟᱨ ᱚᱱᱟ ᱵᱮᱜᱽ ᱴᱩᱭᱤᱝᱠᱤᱞ ᱠᱤᱨᱤᱧ ᱠᱮᱫ ᱜᱮᱭᱟᱭ, ᱟᱡᱟᱜ ᱯᱤᱝᱠ ᱠᱟᱞᱟᱨ ᱯᱷᱮᱵᱟᱨᱮᱴ᱾ ᱥᱳ ᱩᱱᱤ ᱱᱤᱛᱚᱜ ᱠᱤᱨᱤᱧ ᱵᱟᱲᱟ ᱦᱩᱭ ᱠᱟᱛᱮᱫ, ᱟᱨ ᱚᱱᱟ ᱫᱚ ᱱᱟᱦᱟᱜ ᱤᱫᱤ ᱠᱮᱜᱼᱟᱭ, 800 ᱴᱟᱠᱟ ᱤᱫᱤ ᱠᱮᱜᱼᱟ᱾ ᱟᱨ ᱱᱤᱛᱚᱜ ᱫᱚ ᱱᱟᱦᱟᱜ ᱟᱨ ᱢᱤᱫ ᱴᱷᱮᱱ ᱞᱮ ᱪᱟᱞᱟᱜ ᱠᱟᱱᱟ, ᱱᱚᱣᱟ ᱫᱚ ᱦᱩᱭᱩᱜ ᱠᱟᱱᱟ ᱢᱮᱠᱥ᱾ ᱛᱚ ᱢᱮᱠᱥ ᱨᱮ ᱮᱠᱪᱩᱭᱮᱞᱤ ᱱᱚᱣᱟ ᱠᱷᱟᱹᱛᱤᱨ ᱞᱮ ᱦᱮᱡ ᱟᱠᱟᱱᱟ ᱞᱮ, ᱵᱤᱴᱤ, ᱢᱟᱨᱟᱝ ᱵᱤᱴᱤᱭᱟᱜ ᱯᱤᱠᱱᱤᱠ ᱢᱮᱱᱟᱜᱼᱟ᱾ ᱥᱳ ᱩᱱᱤ ᱢᱮᱱᱮᱜᱼᱟ, "ᱤᱧ ᱰᱨᱮᱥ ᱟᱱᱴᱤ ᱠᱤᱨᱤᱧᱟᱹᱧ ᱢᱮ", ᱢᱮᱛᱟᱭ ᱠᱟᱱᱟ, ᱟᱡ ᱡᱷᱤ ᱜᱮ ᱱᱟᱦᱟᱜ ᱢᱮᱛᱟᱭ ᱠᱟᱱᱟ, "ᱰᱨᱮᱥ ᱠᱤᱨᱤᱧᱟᱹᱧ ᱢᱮ, ᱤᱧᱟᱹᱜ ᱯᱤᱠᱱᱤᱠ ᱢᱮᱱᱟᱜᱼᱟ᱾" ᱥᱳ ᱚᱸᱰᱮ ᱱᱟᱦᱟᱜ ᱞᱮ ᱦᱮᱡ ᱟᱠᱟᱱᱟ ᱱᱚᱰᱮ ᱠᱤᱨᱤᱧ ᱞᱟᱹᱜᱤᱫ ᱛᱮ ᱢᱮᱠᱥ ᱛᱮ᱾ ᱟᱨ ᱚᱠᱟ ᱰᱨᱮᱥ ᱱᱟᱦᱟᱜ ᱠᱤᱨᱤᱧᱮᱜᱼᱟ, ᱪᱚᱞᱚ ᱫᱮᱠᱷᱟᱣ ᱟᱯᱮᱭᱟᱞᱤᱧ ᱢᱟᱲᱟᱝ ᱥᱮᱫ ᱱᱟᱦᱟᱜ ᱵᱞᱚᱜ ᱵᱷᱤᱰᱤᱭᱳ ᱛᱟᱵᱚᱱ ᱧᱮᱞ ᱯᱮ᱾ ᱱᱚᱛᱮ ᱫᱚ ᱴᱚᱭ ᱥᱟᱢᱱᱟ ᱨᱮᱜᱮ ᱠᱚ ᱫᱚᱠᱟᱱ ᱟᱠᱟᱫ ᱠᱚᱣᱟ, ᱢᱟᱱᱮ ᱫᱚᱦᱚ ᱟᱠᱟᱫᱼᱟ ᱠᱚ᱾ ᱥᱳ ᱱᱚᱛᱮ ᱨᱮ ᱦᱚᱯᱚᱱᱤᱡ ᱵᱤᱴᱤ ᱢᱮᱱᱮᱫᱼᱟ, "ᱟᱱᱴᱤ ᱱᱚᱣᱟᱧ ᱤᱫᱤᱭᱟ", ᱦᱟᱹᱱᱤ ᱢᱮᱱᱮᱫᱼᱟ, "ᱟᱱᱴᱤ ᱱᱚᱣᱟᱧ ᱤᱫᱤᱭᱟ᱾" ᱛᱟᱭᱚᱢ ᱢᱮᱛᱟ ᱠᱤᱱ ᱠᱟᱱᱟ, "ᱫᱮᱞᱟ ᱪᱮᱫ ᱤᱫᱤ ᱵᱤᱱ ᱦᱮᱡ ᱟᱠᱟᱱᱟ ᱚᱱᱟ ᱢᱟᱲᱟᱝ ᱠᱤᱨᱤᱧ ᱞᱮ ᱵᱤᱱ᱾" ᱴᱚᱭ ᱠᱚ ᱫᱚᱦᱚ ᱵᱟᱲᱟ ᱠᱟᱛᱮ ᱱᱤᱛᱚᱜ ᱫᱚ ᱪᱟᱞᱟᱜ ᱠᱟᱱᱟ ᱟᱞᱮ ᱪᱮᱛᱟᱱ ᱥᱮᱫ ᱱᱟᱦᱟᱜ᱾ ᱟᱨ ᱮᱠᱪᱩᱭᱮᱞᱤ ᱪᱮᱛᱟᱱ ᱨᱮᱜᱮ ᱱᱟᱦᱟᱜ ᱢᱮᱱᱟᱜᱼᱟ ᱠᱤᱰᱥ ᱠᱚᱣᱟᱜ ᱰᱨᱮᱥ ᱠᱚᱫᱚ, ᱜᱤᱫᱽᱨᱟᱹ ᱠᱚᱣᱟᱜ, ᱜᱟᱨᱞᱥ ᱠᱚᱣᱟᱜ, ᱵᱚᱭᱮᱡᱽ ᱠᱚᱣᱟᱜ ᱦᱚᱸ ᱢᱮᱥᱟᱢᱤᱥᱤ᱾ ᱛᱚ ᱱᱚᱛᱮ ᱨᱮᱜᱮ ᱱᱟᱦᱟᱜ ᱱᱚᱜᱼᱚᱭ ᱛᱟᱨᱟ ᱜᱤᱫᱽᱨᱟᱹ ᱠᱚ ᱟᱹᱰᱤ ᱱᱟᱯᱟᱭ ᱱᱟᱯᱟᱭ ᱥᱩᱭᱮᱴᱟᱨ ᱠᱚ ᱛᱟᱦᱮᱸ ᱠᱟᱱ ᱜᱮᱭᱟ ᱛᱟᱦᱮᱸ ᱫᱚ᱾ ᱛᱚ ᱱᱩᱭ ᱠᱚᱱᱯᱷᱤᱭᱩᱡᱽ, ᱢᱮᱱᱟ, "ᱚᱠᱚᱭᱤᱧ ᱤᱫᱤᱭᱟ, ᱚᱠᱚᱭᱤᱧ ᱤᱫᱤᱭᱟ, ᱢᱟᱢᱟ ᱵᱟᱪᱷᱟᱣᱟᱹᱧ ᱢᱮ, ᱵᱟᱹᱧ ᱵᱟᱪᱷᱟᱣ ᱫᱟᱲᱮᱭᱟᱜ ᱠᱟᱱᱟ", ᱦᱟᱱᱟ ᱱᱟᱣᱟ᱾ ᱱᱚᱣᱟ ᱢᱮᱠᱥ ᱨᱮ ᱩᱱᱟᱹᱜ ᱵᱮᱥ ᱵᱮᱥ ᱰᱨᱮᱥ ᱦᱚᱸ ᱵᱟᱭ ᱛᱟᱦᱮᱸ ᱠᱟᱱᱟ ᱛᱟᱦᱮᱸ ᱫᱚ᱾ ᱛᱟᱨᱯᱚᱨᱮ ᱱᱚᱜᱼᱚᱭ ᱱᱚᱣᱟ ᱵᱟᱪᱷᱟᱣ ᱟᱠᱟᱫᱼᱟᱭ᱾ ᱛᱚ ᱥᱮᱠᱮᱱᱰ ᱨᱮ ᱱᱚᱜᱼᱚᱭ ᱱᱚᱣᱟ᱾ ᱛᱚ ᱢᱮᱛᱟᱭ ᱠᱟᱹᱱᱟᱹᱧ, "ᱱᱚᱣᱟ ᱥᱟᱨᱴ ᱵᱮᱥ ᱧᱮᱞᱚᱜ ᱠᱟᱱᱟ, ᱱᱚᱣᱟ ᱤᱫᱤ ᱢᱮ", ᱟᱨ ᱯᱮᱱᱴ ᱵᱟᱱᱟᱨ ᱟᱹᱜᱩ ᱠᱮᱜᱼᱟᱭ ᱛᱟᱭᱚᱢ ᱫᱚ ᱱᱚᱣᱟ᱾ ᱟᱨ ᱤᱱᱟᱹ ᱛᱟᱭᱚᱢ ᱫᱚ ᱱᱚᱛᱮ ᱨᱮ ᱵᱤᱴᱤ ᱢᱟ ᱩᱱᱠᱩ ᱠᱚᱭᱚᱜ ᱵᱟᱲᱟᱭᱮᱫ ᱠᱚᱣᱟᱭ, "ᱢᱟᱢᱟ ᱱᱚᱣᱟ, ᱢᱟᱢᱟ ᱚᱱᱟ᱾" ᱛᱟᱨᱯᱚᱨᱮ ᱵᱮᱞᱩᱱᱮ ᱧᱟᱢ ᱟᱠᱟᱫ ᱜᱮᱭᱟ ᱥᱮ, ᱩᱱᱟᱹᱜ ᱡᱤᱫᱤ ᱵᱟᱝᱟ, ᱢᱮᱱ ᱫᱚᱭ ᱢᱮᱱᱮᱫ ᱜᱮᱭᱟ, "ᱢᱟᱢᱟ ᱱᱚᱣᱟᱧ ᱤᱫᱤᱭᱟ, ᱢᱟᱢᱟ ᱚᱱᱟᱧ ᱤᱫᱤᱭᱟ", ᱵᱟᱴ ᱵᱮᱞᱩᱱᱮ ᱧᱟᱢ ᱟᱠᱟᱫᱼᱟ᱾ ᱥᱳ ᱚᱱᱟ ᱨᱮᱜᱮ ᱟᱹᱰᱤ ᱨᱟᱹᱥᱠᱟᱹ ᱩᱱᱤ ᱫᱚ᱾ ᱱᱚᱣᱟ ᱢᱮᱠᱥ ᱨᱮᱫᱚ ᱱᱟᱦᱟᱜ ᱠᱤᱨᱤᱧ ᱵᱟᱲᱟ ᱦᱩᱭ ᱠᱮᱜᱼᱟ ᱞᱮ, ᱵᱤᱴᱤ, ᱦᱚᱯᱚᱱ ᱵᱤᱴᱤᱭᱟᱜ ᱦᱚᱸ ᱵᱟᱱᱟᱨ ᱠᱤᱨᱤᱧ ᱠᱮᱜᱼᱟ ᱞᱮ ᱟᱨ ᱴᱩᱭᱤᱝᱠᱮᱞᱟᱜ ᱦᱚᱸ᱾ ᱱᱚᱣᱟ ᱫᱚ ᱦᱩᱭᱩᱜ ᱠᱟᱱᱟ ᱨᱟᱢ ᱢᱚᱱᱫᱤᱨ᱾ ᱮᱠᱪᱩᱭᱮᱞᱤ ᱟᱞᱮ ᱫᱚ ᱱᱚᱣᱟ ᱨᱟᱢ ᱢᱚᱱᱫᱤᱨ ᱥᱟᱭᱤᱰ ᱨᱮᱜᱮ ᱱᱟᱦᱟᱜ ᱜᱟᱹᱰᱤ ᱫᱚᱞᱮ ᱯᱟᱨᱠᱤᱝ ᱦᱚᱴᱚ ᱠᱟᱜ ᱠᱟᱱᱟ, ᱪᱮᱫᱟᱜ ᱥᱮ ᱚᱱᱛᱮ ᱨᱮ ᱟᱹᱰᱤ ᱠᱚᱢ ᱡᱟᱭᱜᱟ ᱢᱮᱱᱟᱜᱼᱟ ᱥᱮ, ᱯᱟᱪᱷᱮ ᱪᱚ ᱥᱚᱠᱛᱚ ᱠᱚ ᱵᱷᱤᱲ ᱠᱚᱜ ᱠᱷᱟᱱ ᱵᱟᱞᱮ ᱧᱟᱢ ᱫᱟᱲᱮᱭᱟᱜᱼᱟ ᱡᱟᱭᱜᱟ ᱠᱚ ᱫᱚᱦᱚ ᱞᱟᱹᱜᱤᱫ, ᱚᱱᱟ ᱠᱷᱟᱹᱛᱤᱨ ᱱᱚᱛᱮ ᱨᱮᱜᱮ ᱞᱮ ᱫᱚᱦᱚ ᱦᱚᱴᱚ ᱠᱟᱜ ᱠᱟᱱᱛᱮ ᱛᱟᱲᱟᱢ ᱛᱮ ᱱᱟᱦᱟᱜ ᱞᱮ ᱪᱟᱞᱟᱜ ᱠᱟᱱᱟ᱾ ᱱᱤᱛᱚᱜ ᱟᱞᱮ ᱥᱮᱴᱮᱨᱮᱱᱟᱞᱮ ᱯᱨᱚᱫᱚᱨᱥᱚᱱᱤ ᱯᱚᱲᱤᱭᱟ ᱥᱟᱢᱱᱟ ᱨᱮ, ᱟᱨ ᱱᱚᱛᱮ ᱞᱟᱭᱤᱱ ᱞᱟᱭᱤᱱ ᱛᱮᱠᱚ ᱞᱟᱜᱟᱣ ᱟᱠᱟᱫᱼᱟ ᱱᱚᱰᱮ ᱥᱴᱚᱞ ᱞᱮᱠᱟ, ᱱᱩᱠᱩ ᱦᱚᱸ ᱵᱟᱦᱨᱮ ᱨᱮ᱾ ᱟᱨ ᱟᱹᱰᱤ ᱱᱟᱯᱟᱭ ᱱᱟᱯᱟᱭ ᱥᱟᱹᱲᱤ ᱠᱚ ᱫᱚᱠᱟᱱ ᱟᱠᱟᱫᱼᱟ ᱱᱚᱰᱮ᱾ ᱱᱚᱜᱼᱚᱭ ᱛᱟᱨᱟ ᱯᱮ ᱧᱮᱞ ᱫᱟᱲᱮᱭᱟᱜ ᱠᱟᱱᱟ ᱯᱮ, ᱱᱚᱣᱟ ᱯᱨᱟᱭᱤᱥ ᱦᱚᱸ ᱟᱹᱰᱤ ᱠᱚᱢ ᱜᱮᱭᱟ ᱱᱩᱠᱩᱣᱟᱜ᱾ ᱟᱨ ᱤᱧ ᱦᱚᱸ ᱢᱟᱲᱟᱝ ᱤᱧ ᱤᱫᱤ ᱵᱟᱲᱟ ᱟᱠᱟᱫ ᱜᱮᱭᱟ, 500 ᱴᱟᱠᱟ ᱥᱟᱹᱲᱤ ᱠᱟᱱᱟ ᱱᱚᱣᱟ ᱫᱚ᱾ ᱮᱠᱪᱩᱭᱮᱞᱤ ᱟᱠᱚ ᱠᱚ ᱫᱟᱢ ᱠᱟᱜᱼᱟ ᱠᱚ ᱢᱟᱱᱮ 600-700 ᱴᱟᱠᱟ, ᱟᱨ ᱞᱟᱥᱴ ᱨᱮᱫᱚ 500 ᱴᱟᱠᱟ ᱛᱮᱠᱚ ᱮᱢᱟᱢᱟ᱾ ᱟᱨ ᱟᱹᱰᱤ ᱵᱮᱥ ᱵᱮᱥ ᱥᱟᱹᱲᱤ ᱱᱚᱰᱮ ᱢᱮᱱᱟᱜᱼᱟ, ᱟᱹᱰᱤ ᱱᱟᱯᱟᱭ ᱱᱟᱯᱟᱭ ᱰᱮᱞᱤ ᱤᱭᱩᱡᱽ ᱠᱚ, ᱟᱨ ᱟᱯᱮ ᱱᱚᱝᱠᱟ ᱡᱟᱦᱟᱸ ᱥᱮᱫ ᱯᱨᱳᱜᱨᱟᱢ ᱠᱚᱦᱚᱸ ᱱᱚᱣᱟ ᱦᱚᱨᱚᱜ ᱠᱟᱛᱮᱫ ᱯᱮ ᱪᱟᱞᱟᱣ ᱫᱟᱲᱮᱭᱟᱜᱼᱟ᱾ ᱟᱨ ᱡᱚᱛᱚ ᱱᱚᱣᱟ ᱢᱟ 400 ᱠᱚᱛᱮ ᱠᱚ ᱮᱢᱚᱜ ᱠᱟᱱᱟ᱾ ᱱᱚᱣᱟ ᱠᱚᱴᱚᱱ, ᱢᱟᱱᱮ ᱢᱤᱠᱥ ᱠᱚᱴᱚᱱ ᱠᱟᱱᱟ, ᱱᱚᱣᱟ 300-400 ᱛᱮ ᱮᱢᱚᱜ ᱠᱟᱱᱟᱭ ᱛᱟᱦᱮᱸ ᱫᱚ᱾ ᱟᱨ ᱤᱱᱟᱹ ᱯᱟᱥᱴᱟ ᱨᱮᱜᱮ ᱱᱚᱜᱼᱚᱭ ᱛᱟᱨᱟ ᱞᱮᱦᱮᱝᱜᱟ ᱠᱚᱠᱚ ᱫᱚᱠᱟᱱ ᱟᱠᱟᱫᱼᱟ᱾ ᱞᱮᱦᱮᱝᱜᱟ ᱦᱚᱸ ᱟᱹᱰᱤ ᱱᱟᱯᱟᱭ ᱱᱟᱯᱟᱭ ᱛᱟᱦᱮᱸ ᱠᱟᱱᱟ, 1200-1300 ᱟᱨ 3-4 ᱦᱟᱡᱟᱨ ᱴᱟᱠᱟ ᱛᱮᱦᱚᱸ ᱧᱟᱢᱚᱜ ᱠᱟᱱ ᱜᱮᱭᱟ ᱛᱟᱦᱮᱸ ᱫᱚ ᱵᱮᱥ ᱵᱮᱥᱟᱜ᱾ ᱱᱤᱛᱚᱜ ᱟᱞᱮ ᱵᱚᱞᱚᱭᱮᱱᱟ ᱱᱟᱦᱟᱜ ᱞᱮ ᱱᱚᱜᱼᱚᱭ ᱛᱟᱨᱟ ᱥᱩᱵᱷᱚᱫᱨᱟ ᱥᱚᱠᱛᱤ ᱢᱮᱲᱟ᱾ ᱟᱨ ᱦᱚᱯᱚᱱ ᱵᱤᱴᱤ ᱯᱩᱨᱟᱹ ᱨᱟᱹᱥᱠᱟᱹ ᱛᱮ ᱫᱚᱱᱮᱜᱼᱟᱭ᱾ ᱟᱨ ᱱᱚᱛᱮ ᱨᱮᱫᱚ ᱱᱟᱦᱟᱜ ᱡᱚᱢ ᱵᱟᱞᱟ ᱥᱴᱚᱞ ᱠᱚ ᱱᱟᱦᱟᱜ, ᱯᱷᱩᱰ ᱥᱴᱚᱞ ᱠᱚ ᱵᱚᱥᱟᱣ ᱠᱟᱜᱼᱟ ᱠᱚ᱾ ᱮᱠᱪᱩᱭᱮᱞᱤ ᱯᱷᱳᱱ ᱟᱠᱟᱫ ᱠᱤᱱ ᱦᱟᱡᱵᱮᱱᱰ ᱛᱟᱹᱠᱤᱱ, ᱟᱨ ᱩᱱᱠᱤᱱ ᱦᱚᱸ ᱱᱟᱦᱟᱜ ᱦᱤᱡᱩᱜ ᱠᱟᱱᱟ ᱠᱤᱱ ᱱᱚᱣᱟ ᱢᱮᱲᱟ ᱛᱮ, ᱚᱯᱷᱤᱥ ᱠᱷᱚᱱᱟᱜ ᱜᱮ ᱰᱟᱭᱨᱮᱠᱴ ᱱᱚᱰᱮ ᱢᱮᱲᱟ ᱛᱮ ᱱᱟᱦᱟᱜ ᱠᱤᱱ ᱦᱤᱡᱩᱜ ᱠᱟᱱᱟ᱾ ᱯᱷᱟᱥᱴ ᱨᱮ ᱟᱹᱜᱩ ᱠᱮᱜᱼᱟᱹᱧ ᱱᱚᱜᱼᱚᱭ ᱛᱟᱨᱟ ᱪᱤᱠᱮᱱ ᱥᱩᱯ, ᱵᱮᱵᱤᱧ ᱢᱮᱛᱟᱭ ᱠᱟᱱᱟ, "ᱱᱚᱜᱼᱚᱭ ᱧᱩᱭ ᱢᱮ", ᱩᱱᱤ ᱢᱮᱱᱟᱭ, "ᱤᱧ ᱫᱚ ᱵᱟᱹᱧ ᱧᱩᱭᱟ᱾" ᱛᱟᱨᱯᱚᱨᱮ ᱴᱩᱭᱤᱝᱠᱮᱞ ᱢᱮᱱᱟᱭ, "ᱤᱧ ᱧᱩᱭᱟᱹᱧ", ᱛᱚ ᱴᱩᱭᱤᱝᱠᱮᱞ ᱤᱧ ᱮᱢᱟ ᱫᱮᱭᱟ᱾ ᱟᱨ ᱯᱷᱟᱭᱱᱮᱞᱤ ᱱᱚᱛᱮ ᱨᱮ ᱦᱟᱡᱵᱮᱱᱰ ᱛᱟᱹᱠᱤᱱ ᱚᱯᱷᱤᱥ ᱠᱷᱚᱱᱟᱜ ᱦᱮᱡ ᱥᱮᱴᱮᱨ ᱮᱱᱟ ᱠᱤᱱ ᱰᱟᱭᱨᱮᱠᱴ ᱱᱚᱰᱮ ᱟᱞᱮ ᱢᱮᱲᱟ ᱨᱮ᱾ ᱟᱨ ᱱᱤᱛᱚᱜ ᱱᱟᱦᱟᱜ ᱢᱤᱫ ᱫᱷᱟᱣ ᱛᱮᱜᱮ ᱱᱟᱦᱟᱜ ᱞᱮ ᱪᱟᱞᱟᱜᱼᱟ, ᱱᱚᱰᱮ ᱠᱟᱹᱡ ᱠᱤᱨᱤᱧ ᱵᱟᱲᱟ ᱡᱚᱝᱟᱞᱮ᱾ ᱛᱚ ᱫᱮᱠᱷᱟᱣ ᱟᱯᱮᱭᱟᱹᱧ ᱱᱚᱰᱮ ᱪᱮᱫ ᱪᱮᱫ ᱠᱚ ᱱᱟᱦᱟᱜ ᱦᱮᱡ ᱟᱠᱟᱱᱟ ᱟᱨ ᱪᱮᱫ ᱠᱚ ᱱᱟᱦᱟᱜ ᱞᱤᱧ ᱠᱤᱨᱤᱧᱮᱜᱼᱟ᱾ ᱟᱨ ᱫᱚᱲᱦᱟ ᱪᱟᱞᱟᱣ ᱞᱮᱱᱟᱹᱧ ᱟᱹᱜᱩ ᱱᱟᱦᱟᱜ ᱪᱤᱠᱮᱱ ᱯᱚᱠᱚᱲᱟ ᱟᱹᱜᱩ᱾ ᱟᱨ ᱱᱚᱰᱮ ᱱᱟᱦᱟᱜ ᱦᱟᱡᱵᱮᱱᱰ ᱛᱟᱹᱠᱤᱱ ᱱᱟᱦᱟᱜ ᱥᱟᱵ ᱟᱠᱟᱫ ᱠᱤᱱ ᱱᱚᱰᱮ ᱪᱤᱠᱮᱱ ᱯᱚᱠᱚᱲᱟ, ᱟᱨ ᱠᱩᱞᱤᱭᱮ ᱠᱟᱹᱱᱟᱹᱧ ᱛᱤᱱᱟᱹᱜ ᱠᱚ ᱫᱟᱢ ᱟᱠᱟᱫᱼᱟ, ᱢᱮᱱᱮᱫᱼᱟ ᱢᱤᱫᱴᱟᱝ ᱯᱞᱮᱴ 80 ᱴᱟᱠᱟ ᱠᱟᱛᱮᱫ, ᱟᱨ ᱚᱱᱟ ᱯᱤᱥ ᱫᱚ ᱦᱩᱭᱩᱜ ᱠᱟᱱᱟ ᱪᱷᱚᱴᱤ ᱯᱤᱥ 80 ᱴᱟᱠᱟ ᱠᱚ ᱤᱫᱤᱭᱮᱫᱼᱟ᱾ ᱛᱚ ᱢᱮᱲᱟ ᱠᱚᱨᱮ ᱫᱚ ᱡᱟᱹᱥᱛᱤ ᱠᱚ ᱤᱫᱤᱭᱟ᱾ ᱦᱟᱡᱵᱮᱱᱰ ᱤᱧ ᱠᱩᱞᱤᱭᱮ ᱠᱟᱱᱟ ᱪᱮᱫ ᱞᱮᱠᱟᱢ ᱵᱩᱡᱷᱟᱹᱣᱮᱫᱼᱟ, ᱢᱟᱱᱮ ᱵᱮᱥ ᱵᱟᱭ ᱵᱩᱡᱷᱟᱹᱜ ᱠᱟᱱᱟ, ᱡᱮᱢᱛᱮ ᱟᱵᱚ ᱵᱟᱦᱨᱮ ᱨᱮᱵᱚᱱ ᱡᱚᱢᱟ ᱩᱱᱟᱹᱜ ᱵᱮᱥ ᱵᱟᱭ ᱵᱩᱡᱷᱟᱹᱜ ᱠᱟᱱᱟ ᱢᱮᱱᱮᱫᱼᱟ᱾ ᱱᱚᱛᱮ ᱨᱮ ᱟᱹᱜᱩ ᱟᱠᱟᱫᱼᱟ ᱠᱤᱱ ᱢᱟᱰᱤᱭᱟ ᱨᱮᱱᱟᱝ ᱞᱚᱰᱩ, ᱟᱨ ᱩᱱᱤ ᱫᱚ ᱮᱠᱪᱩᱭᱮᱞᱤ ᱪᱤᱠᱮᱱ ᱢᱟᱪᱷᱚ ᱢᱟᱝᱥᱚ ᱠᱚᱫᱚ ᱩᱱᱤ ᱫᱚ ᱵᱟᱭ ᱡᱚᱢᱟ ᱛᱟᱞᱮ, ᱥᱳ ᱩᱱᱤ ᱫᱚ ᱢᱟᱰᱤᱭᱟ ᱨᱮᱱᱟᱜ ᱞᱚᱰᱩ ᱠᱤᱱ ᱟᱹᱜᱩ ᱠᱮᱜᱼᱟ, ᱢᱟᱰᱤᱭᱟ ᱨᱮᱱᱟᱝ᱾ ᱩᱱᱠᱤᱱ ᱫᱚ ᱪᱟᱞᱟᱜ ᱠᱟᱱᱟ ᱠᱤᱱ ᱪᱟᱣᱢᱤᱱ ᱡᱚᱢ, ᱟᱨ ᱢᱤᱫᱴᱟᱝ ᱤᱨᱤᱞ ᱠᱩᱲᱤ ᱱᱟᱦᱟᱜ ᱩᱱᱤ ᱡᱚᱢᱟᱭ᱾ ᱟᱨ ᱚᱱᱛᱮ ᱛᱟᱨᱟ ᱩᱱᱠᱤᱱ ᱫᱚ ᱠᱤᱨᱤᱧ ᱞᱟᱜᱼᱟ ᱠᱤᱱ, ᱰᱨᱮᱥ ᱠᱤᱱ ᱠᱤᱨᱤᱧ ᱞᱟᱜᱼᱟ ᱛᱟᱦᱮᱸ ᱫᱚ, ᱟᱨᱦᱚᱸ ᱟᱹᱰᱤ ᱜᱟᱱ ᱢᱚᱥᱞᱟ ᱡᱤᱱᱤᱥ ᱠᱚ ᱛᱟᱦᱮᱸᱫ ᱠᱤᱨᱤᱧ ᱛᱟᱨᱟ ᱞᱟᱜᱼᱟ ᱠᱤᱱ᱾ ᱱᱚᱛᱮ ᱨᱮ ᱱᱩᱠᱩ ᱫᱚᱠᱚ ᱡᱚᱡᱚᱢ ᱠᱟᱱᱟ ᱛᱟᱦᱮᱸ ᱫᱚ᱾ ᱟᱨ ᱤᱱᱟᱹ ᱛᱟᱭᱚᱢ ᱛᱮ ᱤᱧ ᱦᱮᱡ ᱮᱱᱟᱹᱧ ᱱᱚᱰᱮ ᱢᱩᱰᱷᱤ ᱢᱟᱝᱥᱚ ᱴᱷᱮᱱ᱾ ᱮᱠᱪᱩᱭᱮᱞᱤ ᱱᱚᱰᱮ ᱢᱩᱰᱷᱤ ᱢᱟᱝᱥᱚ ᱠᱚ ᱫᱟᱢ ᱟᱠᱟᱫ, ᱢᱚᱴᱚᱱ ᱫᱚ ᱦᱩᱭᱩᱜ ᱠᱟᱱᱟ 200 ᱴᱟᱠᱟ ᱟᱨ ᱪᱤᱠᱮᱱ ᱫᱚ ᱦᱩᱭᱩᱜ ᱠᱟᱱᱟ 100 ᱴᱟᱠᱟ ᱢᱩᱰᱷᱤ ᱢᱟᱝᱥᱚ᱾ ᱟᱨ ᱱᱚᱛᱮ ᱨᱮ ᱮᱠᱪᱩᱭᱮᱞᱤ ᱱᱩᱭ ᱟᱱᱴᱤ ᱛᱟᱹᱠᱤᱱ ᱢᱮᱛᱟᱭ ᱠᱤᱱ ᱠᱟᱱᱟ, "ᱟᱱᱴᱤ ᱪᱷᱚᱞᱟ ᱮᱢᱟᱹᱧ ᱵᱤᱱ᱾" ᱛᱚ ᱱᱚᱣᱟ ᱫᱚ ᱦᱩᱭᱩᱜ ᱠᱟᱱᱟ 20 ᱴᱟᱠᱟ ᱨᱮᱱᱟᱜ ᱪᱷᱚᱞᱟ ᱞᱤᱧ ᱟᱹᱜᱩ ᱠᱮᱜᱼᱟ᱾ ᱟᱨ ᱩᱱᱟᱹᱜ ᱵᱮᱥ ᱵᱟᱝ ᱵᱩᱡᱷᱟᱹᱜ ᱠᱟᱱᱟ, ᱥᱚ ᱥᱚ ᱫᱷᱟᱨᱟ ᱛᱟᱦᱮᱱ ᱵᱩᱡᱷᱟᱹᱜ ᱠᱟᱱᱟ᱾ ᱟᱨ ᱦᱟᱡᱵᱮᱱᱰ ᱛᱟᱹᱞᱤᱧ ᱵᱟᱱᱟ ᱦᱚᱲ ᱢᱮᱥᱟ ᱠᱟᱛᱮ ᱞᱤᱧ ᱡᱚᱢ ᱠᱮᱜᱼᱟ ᱠᱟᱹᱴᱤᱡ ᱠᱟᱹᱴᱤᱡ᱾ ᱤᱱᱟᱹ ᱛᱟᱭᱚᱢ ᱛᱮ ᱴᱩᱭᱤᱝᱠᱤᱞ ᱦᱚᱸ ᱢᱮᱱᱮᱫᱼᱟ, "ᱫᱮᱥᱮ ᱤᱧ ᱦᱚᱸᱧ ᱡᱚᱢ ᱜᱮᱞᱟᱭᱟ, ᱪᱮᱫ ᱞᱮᱠᱟ ᱵᱩᱡᱷᱟᱹᱜ ᱠᱟᱱᱟ?" ᱛᱚ ᱩᱱᱤ ᱦᱚᱸ ᱛᱟᱦᱞᱮ ᱡᱚᱢ ᱠᱮᱜᱼᱟᱭ᱾ ᱡᱚᱢ ᱵᱟᱲᱟ ᱠᱚ ᱦᱩᱭ ᱠᱟᱛᱮ ᱱᱤᱛᱚᱜ ᱟᱞᱮ ᱥᱮᱴᱮᱨ ᱮᱱᱟ ᱱᱚᱰᱮ ᱯᱞᱮ ᱜᱨᱟᱣᱩᱱᱰ ᱛᱮ, ᱟᱨ ᱵᱤᱴᱤ ᱛᱟᱹᱠᱤᱱ ᱱᱚᱰᱮ ᱱᱟᱦᱟᱜ ᱮᱱᱮᱡ ᱡᱚᱝ ᱵᱟᱲᱟᱭᱟᱠᱤᱱ ᱠᱟᱹᱴᱤᱡ ᱪᱩᱞᱩᱝ᱾ ᱱᱚᱣᱟ ᱫᱚ ᱠᱟᱹᱴᱤᱡ ᱠᱟᱹᱴᱤᱡ ᱮᱱᱮᱡ ᱵᱟᱲᱟ ᱡᱚᱝ ᱦᱩᱭ ᱠᱮᱜᱼᱟ ᱠᱤᱱ ᱱᱚᱰᱮ᱾ ᱤᱱᱟᱹ ᱛᱟᱭᱚᱢ ᱛᱮ ᱟᱨ ᱢᱤᱫᱴᱟᱝ ᱥᱟᱭᱤᱰ ᱞᱮ ᱦᱮᱡ ᱮᱱᱟ ᱱᱟᱦᱟᱜ, ᱱᱚᱛᱮ ᱨᱮ ᱥᱞᱟᱭᱤᱰ ᱮᱜᱼᱟ ᱠᱤᱱ ᱵᱤᱴᱤ ᱛᱟᱹᱠᱤᱱ ᱵᱟᱱᱟ ᱦᱚᱲ᱾ ᱱᱚᱛᱮ ᱨᱮ ᱯᱷᱟᱥᱴ ᱨᱮ ᱥᱩᱭᱴᱤ ᱥᱞᱟᱭᱤᱰ ᱠᱮᱜᱼᱟᱭ, ᱤᱱᱟᱹ ᱛᱟᱭᱚᱢ ᱛᱮ ᱵᱤᱴᱤ, ᱢᱟᱨᱟᱝᱤᱡ ᱵᱤᱴᱤ ᱥᱞᱟᱭᱤᱰ ᱠᱮᱜᱼᱟᱭ᱾ ᱜᱤᱫᱽᱨᱟᱹ ᱠᱚᱢᱟ ᱱᱚᱝᱠᱟ ᱯᱩᱨᱟᱹ ᱠᱩᱥᱤᱭᱟᱜᱼᱟ ᱠᱚ ᱱᱚᱣᱟ ᱮᱱᱮᱡ ᱡᱚᱝ ᱠᱚᱢᱟ, ᱥᱳ ᱚᱱᱟ ᱠᱚ ᱦᱟᱸᱜ ᱮᱵᱮᱞᱮᱵᱮᱞ ᱢᱮᱱᱟᱜ ᱜᱮᱭᱟ ᱱᱚᱰᱮ᱾ ᱤᱱᱟᱹ ᱛᱟᱭᱚᱢ ᱛᱮ ᱤᱧ ᱦᱮᱡ ᱮᱱᱟᱹᱧ, ᱵᱤᱴᱤ ᱛᱟᱹᱠᱤᱱ ᱫᱚ ᱚᱸᱰᱮ ᱮᱱᱮᱡ ᱡᱚᱝ ᱤᱧ ᱵᱟᱹᱜᱤᱭᱟᱫ ᱠᱤᱱᱟ ᱟᱡ ᱵᱟᱵᱟ ᱥᱟᱞᱟᱜ, ᱟᱨ ᱱᱤᱛᱚᱝ ᱦᱮᱡ ᱟᱠᱟᱱᱟᱹᱧ ᱱᱚᱰᱮ ᱡᱚᱱᱚᱜ ᱠᱤᱨᱤᱧ᱾ ᱢᱤᱫᱴᱟᱝ ᱡᱚᱱᱚᱜ ᱠᱚ ᱫᱟᱢ ᱟᱠᱟᱫᱼᱟ 70 ᱴᱟᱠᱟ ᱠᱟᱛᱮᱫ, ᱟᱨ ᱢᱤᱫᱴᱟᱝ ᱡᱚᱱᱚᱜ ᱤᱧ ᱤᱫᱤ ᱛᱟᱨᱟ ᱠᱮᱜᱼᱟ ᱱᱩᱠᱩ ᱴᱷᱮᱱ ᱠᱷᱚᱱᱟᱜ᱾ ᱤᱱᱟᱹ ᱛᱟᱭᱚᱢ ᱛᱮ ᱟᱹᱞᱤᱧ ᱦᱮᱡ ᱮᱱᱟᱞᱤᱧ ᱱᱚᱰᱮ ᱪᱩᱲᱤ ᱠᱤᱨᱤᱧ ᱛᱮ, ᱟᱨ ᱱᱚᱰᱮ ᱪᱩᱲᱤ ᱠᱚ, ᱤᱭᱟᱨᱤᱝᱥ ᱠᱚ ᱟᱹᱰᱤ ᱱᱟᱯᱟᱭ ᱱᱟᱯᱟᱭ ᱜᱮ ᱛᱟᱦᱮᱸ ᱠᱟᱱᱟ᱾ ᱟᱨ ᱱᱚᱰᱮ ᱵᱟᱨᱭᱟ ᱨᱮ 50 ᱴᱟᱠᱟ ᱛᱟᱦᱮᱸᱫ ᱫᱟᱢᱮᱫ ᱠᱚᱣᱟ, ᱛᱚ ᱱᱩᱠᱩ ᱤᱧ ᱡᱚᱛᱚᱧ ᱟᱹᱜᱩ ᱠᱮᱫ ᱠᱚᱣᱟ ᱱᱤᱛᱚᱝ᱾ ᱱᱩᱠᱩ 150 ᱴᱟᱠᱟ ᱛᱮᱧ ᱟᱹᱜᱩ ᱠᱮᱫ ᱠᱚᱣᱟ᱾ ᱟᱨ ᱛᱟᱭᱚᱢ ᱛᱮ ᱵᱟᱦᱨᱮ ᱡᱮᱛᱮ ᱵᱟᱲᱮ ᱞᱮ ᱚᱰᱚᱠᱚᱜ ᱠᱟᱱᱟ, ᱚᱲᱟᱜ ᱞᱮ ᱪᱟᱞᱟᱜ ᱠᱟᱱᱟ ᱡᱚᱠᱷᱚᱱ, ᱚᱸᱰᱮ ᱫᱩᱣᱟᱹᱨ ᱨᱮᱜᱮ ᱠᱚ ᱫᱟᱢ ᱞᱮᱫ ᱠᱚᱣᱟ᱾ 100 ᱴᱟᱠᱟ ᱛᱮ ᱛᱟᱦᱮᱸ ᱫᱚ ᱟᱴᱴᱤ ᱛᱟᱦᱮᱸᱫ ᱠᱚ ᱧᱟᱢᱚᱜ ᱠᱟᱱᱟ, ᱵᱟᱴ ᱤᱧ ᱵᱷᱤᱛᱨᱤ ᱨᱮ ᱢᱟᱲᱟᱝ ᱨᱤᱧ ᱠᱤᱨᱤᱧ ᱴᱷᱤᱠ ᱟᱠᱟᱫ ᱠᱚᱣᱟ᱾ ᱥᱳ ᱵᱤᱴᱤᱭᱟᱜ ᱮᱱᱮᱡ ᱡᱚᱝ ᱜᱮ ᱛᱟᱦᱮᱸᱫ ᱵᱟᱭ ᱪᱟᱵᱟᱜ ᱠᱟᱱᱟ᱾ ᱛᱚ ᱛᱮᱦᱮᱧᱟᱜ ᱵᱞᱚᱜ ᱵᱷᱤᱰᱤᱭᱳ ᱪᱮᱫ ᱞᱮᱠᱟᱱᱟᱜ ᱯᱮ ᱵᱩᱡᱷᱟᱹᱣ ᱠᱮᱜᱼᱟ, ᱱᱤᱦᱟᱹᱛᱤ ᱠᱚᱢᱮᱱᱴ ᱠᱟᱛᱮ ᱞᱟᱹᱭ ᱟᱹᱞᱤᱧ ᱯᱮ᱾ ᱟᱨ ᱱᱚᱛᱮ ᱨᱮ ᱜᱚᱜ ᱠᱮᱫᱮᱭᱟ ᱟᱡ ᱯᱟᱯᱟ, ᱟᱨ ᱱᱤᱛᱚᱜ ᱫᱚᱞᱮ ᱚᱰᱚᱠ ᱮᱱᱟ᱾ ᱢᱟ ᱛᱚᱵᱮ ᱡᱚᱛᱚ ᱠᱚᱜᱮ ᱵᱟᱭ ᱵᱟᱭ, ᱡᱚᱦᱟᱨ ᱜᱮ᱾